ᱜᱮ᱾ ᱟᱨ ᱠᱚ ᱫᱤᱱ ᱞᱮᱠᱟ ᱤᱧ ᱥᱚᱨ ᱥᱮᱴᱮᱨᱮᱱ ᱛᱟᱵᱚᱱᱟ, ᱤᱧ ᱥᱤᱨᱡᱚᱱ ᱢᱤᱰᱤᱭᱟ ᱯᱟᱦᱴᱟ ᱠᱷᱚᱱ ᱤᱧ ᱵᱩᱫᱷᱞᱟᱞ ᱠᱤᱥᱠᱩ᱾ ᱟᱨ ᱱᱤᱛᱚᱜ ᱫᱚᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱛᱷᱟᱨᱰ ᱨᱟᱣᱩᱱᱰ᱾ ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ, ᱱᱤᱭᱟᱹ ᱵᱷᱤᱰᱤᱭᱳ ᱥᱮᱨᱮᱧ ᱠᱷᱚᱱ ᱟᱱᱛᱤᱢ ᱫᱷᱟᱹᱵᱤᱡ ᱵᱚᱱ ᱧᱮᱞᱟ, ᱪᱮᱫᱟᱜ ᱥᱮ ᱢᱚᱡᱽ ᱢᱚᱡᱽ ᱠᱟᱛᱷᱟ ᱟᱯᱮ ᱠᱚ ᱛᱟᱞᱟ ᱨᱮᱧ ᱥᱚᱫᱚᱨ ᱛᱟᱵᱚᱱᱟ᱾ ᱢᱤᱫᱴᱮᱱ ᱢᱚᱣᱠᱟ ᱦᱤᱡᱩᱜᱼᱟ, ᱚᱱᱟ ᱢᱚᱣᱠᱟ ᱯᱟᱨᱚᱢ ᱞᱮᱠᱷᱟᱡ ᱫᱚᱵᱟᱨᱟ ᱢᱚᱣᱠᱟ ᱵᱟᱝ ᱦᱤᱡᱩᱜᱼᱟ᱾ ᱚᱱᱟᱛᱮ ᱥᱮᱨᱮᱧ ᱵᱷᱤᱰᱤᱭᱳ ᱡᱚᱛᱚ ᱧᱮᱞ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮᱵᱚᱱ ᱡᱚᱲᱟᱣ ᱵᱚᱱ ᱠᱷᱟᱡ, ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱛᱟᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ᱾ ᱟᱨ ᱡᱩᱫᱤ ᱟᱯᱮᱭᱟᱜ ᱦᱚᱸ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱥᱟᱶᱛᱮ ᱟᱞᱮ ᱥᱟᱶᱛᱮ ᱱᱤᱭᱟᱹ ᱢᱮᱢᱵᱚᱨ, ᱥᱤᱨᱡᱚᱱ ᱢᱤᱰᱤᱭᱟ ᱨᱮᱱ ᱢᱮᱢᱵᱚᱨ ᱥᱟᱶᱛᱮ ᱠᱚᱱᱴᱮᱠᱴ ᱨᱮ ᱢᱮᱱᱟᱜ ᱵᱚᱱ ᱠᱷᱟᱱ, ᱚᱸᱰᱮ ᱠᱷᱚᱱ ᱦᱚᱸ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱟᱯᱮ ᱠᱚ ᱛᱟᱞᱟ ᱨᱮ ᱛᱮᱦᱮᱧ ᱢᱤᱫᱴᱮᱱ ᱢᱚᱡᱽ ᱠᱷᱚᱵᱚᱨ ᱥᱟᱸᱫᱮᱥ ᱤᱧ ᱥᱚᱨ ᱥᱮᱴᱮᱨ ᱠᱟᱜ ᱛᱟᱵᱚᱱᱟ᱾ ᱟᱨ ᱱᱤᱭᱟᱹ 20 ᱡᱚᱱᱟ ᱠᱚᱱᱴᱮᱥᱴᱮᱱᱴ ᱢᱮᱱᱟᱜ ᱠᱚᱣᱟ ᱱᱤᱭᱟᱹ ᱛᱷᱟᱨᱰ ᱨᱟᱣᱩᱱᱰ ᱨᱮ᱾ ᱟᱫᱚ ᱩᱱᱠᱩ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱚᱠᱚᱭᱟᱜ ᱰᱷᱮᱨ ᱯᱚᱭᱮᱱᱴ ᱦᱤᱡᱩᱜᱼᱟ ᱱᱤᱭᱟᱹ ᱛᱷᱟᱨᱰ ᱨᱟᱣᱩᱱᱰ ᱨᱮ, ᱟᱨ ᱥᱟᱱᱟᱢ ᱠᱚ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱱᱤᱭᱟᱹ ᱫᱚ ᱨᱮᱡᱟᱞᱴ ᱢᱟᱨᱯᱷᱚᱛ ᱵᱟᱰᱟᱭᱚᱜᱼᱟ᱾ ᱚᱱᱟᱛᱮ ᱞᱟᱦᱟ ᱨᱮᱜᱮ ᱠᱚᱢᱮᱱᱴ ᱛᱟᱵᱚᱱ ᱯᱮ ᱚᱠᱚᱭᱟᱜ ᱢᱚᱡᱽ ᱥᱮᱨᱮᱧ ᱢᱮᱱᱟᱜᱼᱟ ᱟᱨ ᱚᱠᱚᱭᱟᱜ ᱰᱷᱮᱨ ᱯᱚᱭᱮᱱᱴ ᱦᱤᱡᱩᱜ ᱛᱟᱭᱟ᱾ ᱥᱟᱱᱟᱢ ᱠᱚᱱᱴᱮᱥᱴᱮᱱᱴ ᱟᱜ ᱵᱷᱤᱰᱤᱭᱳ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ ᱟᱞᱮ ᱛᱚᱨᱚᱯᱷ ᱠᱷᱚᱡ᱾ ᱟᱨ ᱱᱤᱛᱚᱜ ᱫᱚᱵᱚᱱ ᱧᱮᱞᱟ ᱥᱮᱨᱮᱧ ᱵᱷᱤᱰᱤᱭᱳ, ᱡᱟᱦᱟᱸᱭ ᱫᱚ ᱦᱚᱞᱫᱤᱵᱟᱨᱤ ᱜᱟᱶᱯᱟᱞᱤᱠᱟ 6 ᱡᱟᱯᱟ ᱠᱷᱚᱡ ᱢᱮᱱᱟᱭ ᱛᱟᱵᱚᱱᱟ, ᱠᱚᱱᱴᱮᱥᱴᱮᱱᱴ ᱱᱚᱢᱵᱚᱨ 53 ᱞᱚᱠᱷᱤᱨᱟᱢ ᱢᱩᱨᱢᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢ ᱛᱟᱭᱟ ᱩᱱᱤᱭᱟᱜ ᱥᱮᱨᱮᱧ ᱵᱷᱤᱰᱤᱭᱳ᱾ ᱡᱚᱛᱚ ᱠᱚᱜᱮ ᱢᱟᱱᱚᱛ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱞᱚᱠᱷᱤᱨᱟᱢ ᱢᱩᱨᱢᱩ ᱟᱨ ᱚᱲᱟᱜ ᱫᱚ ᱦᱩᱭᱩᱜ ᱠᱟᱱ ᱛᱤᱧᱟᱹ ᱦᱚᱞᱫᱤᱵᱟᱨᱤ 4 ᱡᱷᱟᱯᱟ᱾ ᱟᱨ ᱱᱤᱭᱟᱹ ᱥᱚᱢᱚᱭ ᱡᱚᱡᱽ ᱛᱟᱠᱚ ᱟᱹᱰᱤ ᱵᱟᱹᱲᱛᱤ ᱵᱟᱹᱲᱛᱤ ᱰᱚᱵᱚᱜ ᱟᱨ ᱡᱚᱦᱟᱨ, ᱡᱮ ᱩᱱᱠᱩ ᱫᱚ ᱤᱧ ᱯᱷᱟᱨᱥᱴ ᱨᱟᱣᱩᱱᱰ ᱨᱮ ᱟᱨ ᱫᱚᱥᱨᱟ ᱨᱟᱣᱩᱱᱰ ᱨᱮ ᱠᱚ ᱥᱤᱞᱮᱠᱴ ᱠᱤᱫᱤᱧᱟ ᱟᱨ ᱱᱚᱣᱟ ᱛᱤᱥᱨᱟ ᱨᱟᱣᱩᱱᱰ ᱦᱟᱹᱵᱤᱡ ᱨᱮᱠᱚ ᱟᱹᱜᱩ ᱠᱤᱫᱤᱧᱟ᱾ ᱧᱩᱛᱩᱢ ᱛᱮ ᱟᱹᱰᱤ ᱵᱟᱹᱲᱛᱤ ᱜᱮ ᱢᱟᱱᱚᱛ ᱰᱚᱵᱚᱜ ᱟᱨ ᱡᱚᱦᱟᱨ ᱜᱮ᱾ ᱟᱨ ᱱᱚᱝᱠᱟ ᱜᱮ ᱱᱤᱭᱟᱹ ᱥᱚᱢᱚᱭ ᱥᱤᱨᱡᱚᱱ ᱮᱱᱴᱟᱨᱴᱮᱱᱢᱮᱱᱴ ᱢᱤᱰᱤᱭᱟ ᱡᱮ ᱱᱚᱝᱠᱟᱱᱟᱜ ᱢᱤᱫᱴᱮᱱ ᱚᱱᱞᱟᱭᱤᱱ ᱠᱟᱨᱭᱚᱠᱨᱚᱢ ᱟᱹᱜᱩ ᱠᱮᱫᱟᱭ, ᱡᱮ ᱫᱩᱲᱩᱵ ᱫᱩᱲᱩᱵ ᱢᱤᱫᱴᱮᱱ ᱟᱯᱱᱟᱨᱟᱜ ᱴᱮᱞᱮᱱᱴ ᱠᱚ ᱥᱳ ᱫᱟᱲᱮᱭᱟᱜ ᱢᱮᱱᱛᱮ, ᱱᱩᱠᱩ ᱦᱚᱸ ᱟᱹᱰᱤ ᱵᱟᱹᱲᱛᱤ ᱜᱮ ᱰᱚᱵᱚᱜ ᱡᱚᱦᱟᱨ ᱱᱩᱠᱩ ᱨᱮᱱ ᱴᱤᱢ᱾ ᱟᱨ ᱛᱤᱦᱤᱧ ᱤᱧ ᱟᱯᱮ ᱠᱚ ᱛᱟᱞᱟᱨᱮ ᱢᱤᱫᱴᱮᱱ ᱫᱩᱨᱩᱢ ᱫᱟᱜ ᱥᱮᱨᱮᱧ ᱤᱧ ᱟᱹᱜᱩ ᱟᱠᱟᱫᱟ᱾ ᱫᱮᱞᱟ ᱛᱚᱵᱮ ᱚᱱᱟ ᱥᱮᱨᱮᱧ ᱵᱚᱱ ᱟᱸᱡᱚᱢᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱡᱤᱞ ᱩᱛᱩ ᱦᱚᱸ ᱵᱟᱝ ᱭᱟ, ᱦᱟᱹᱠᱩ ᱩᱛᱩ ᱦᱚᱸ ᱵᱟᱝ ᱭᱟ, ᱠᱚᱯᱨᱚᱱ ᱡᱩᱦᱟ ᱥᱟᱸᱜᱟᱛ ᱠᱩᱲᱤ, ᱟᱹᱞᱩ ᱵᱮᱸᱜᱟᱲ ᱴᱟᱢᱟᱴᱚᱨ ᱮ ᱨᱟᱥᱤᱣᱟᱫᱤᱧᱟ, ᱨᱟᱥᱤᱣᱟᱫᱤᱧᱟ᱾ ᱟᱹᱞᱩ ᱵᱮᱸᱜᱟᱲ ᱴᱟᱢᱟᱴᱚᱨ ᱮ ᱨᱟᱥᱤᱣᱟᱫᱤᱧᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱛᱚᱣᱟ ᱫᱟᱦᱤ ᱦᱚᱸ ᱵᱟᱝ ᱭᱟ, ᱯᱤᱴᱷᱟᱹ ᱰᱩᱸᱵᱩᱜ ᱦᱚᱸ ᱵᱟᱝ ᱭᱟ, ᱠᱚᱯᱨᱚᱱ ᱡᱩᱦᱟ ᱥᱟᱸᱜᱟᱛ ᱠᱩᱲᱤ, ᱨᱚᱦᱚᱲ ᱛᱟᱵᱮᱱ ᱠᱷᱟᱹᱡᱟᱹᱲᱤᱭᱟᱭ ᱥᱩᱨ ᱟᱹᱫᱤᱧᱟ, ᱥᱩᱨ ᱟᱹᱫᱤᱧᱟ᱾ ᱨᱚᱦᱚᱲ ᱛᱟᱵᱮᱱ ᱠᱷᱟᱹᱡᱟᱹᱲᱤᱭᱟᱭ ᱥᱩᱨ ᱟᱹᱫᱤᱧᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱴᱩᱠᱩᱡ ᱦᱟᱺᱰᱤ ᱦᱚᱸ ᱵᱟᱝ ᱭᱟ, ᱯᱟᱹᱣᱨᱟᱹ ᱦᱟᱺᱰᱤ ᱦᱚᱸ ᱵᱟᱝ ᱭᱟ, ᱠᱚᱯᱨᱚᱱ ᱡᱩᱦᱟ ᱥᱟᱸᱜᱟᱛ ᱠᱩᱲᱤ, ᱨᱮᱭᱟᱲ ᱠᱟᱸᱰᱟ ᱫᱟᱜ ᱜᱮᱭᱟᱭ ᱮᱢᱟᱣᱟᱫᱤᱧᱟ, ᱮᱢᱟᱣᱟᱫᱤᱧᱟ᱾ ᱨᱮᱭᱟᱲ ᱠᱟᱸᱰᱟ ᱫᱟᱜ ᱜᱮᱭᱟᱭ ᱮᱢᱟᱣᱟᱫᱤᱧᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱥᱟᱹᱨᱤ ᱥᱩᱨᱟᱭ ᱯᱚᱨᱚᱵᱽ ᱨᱮ ᱤᱧ ᱫᱟᱫᱟᱣᱟᱜ ᱱᱟᱹᱭᱦᱟᱹᱨ ᱛᱮᱧ ᱦᱮᱡ ᱟᱠᱟᱱᱟ᱾ ᱡᱚᱦᱟᱨ ᱜᱮ᱾ ᱟᱫᱚ ᱵᱚᱭᱦᱟ ᱢᱤᱥᱤ ᱠᱚ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱥᱮᱨᱮᱧ ᱵᱷᱤᱰᱤᱭᱳ? ᱥᱟᱱᱟᱢ ᱴᱷᱮᱱ ᱱᱮᱦᱚᱨ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱛᱤᱱᱟᱹᱜ ᱵᱚᱭᱦᱟ ᱢᱤᱥᱤ ᱠᱚ ᱥᱮᱞᱮᱫ ᱠᱟᱱ 20 ᱡᱚᱱᱟ ᱠᱚᱱᱴᱮᱥᱴᱮᱱᱴ ᱵᱚᱭᱦᱟ ᱢᱤᱥᱤ ᱠᱚ ᱟᱹᱰᱤ ᱟᱹᱰᱤ ᱟᱭᱢᱟ ᱥᱟᱨᱦᱟᱣ᱾ ᱱᱤᱭᱟᱹ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱱᱟᱢ ᱠᱚᱱᱴᱮᱥᱴᱮᱱᱴ ᱴᱷᱮᱱ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ ᱢᱮᱱᱛᱮ᱾ ᱟᱨ ᱛᱤᱱᱟᱹᱜ ᱵᱚᱱ ᱧᱮᱞᱮᱫ ᱠᱟᱱ ᱥᱟᱱᱟᱢ ᱫᱩᱞᱟᱹᱲᱤᱭᱟᱹ ᱵᱚᱭᱦᱟ ᱢᱤᱥᱤ ᱠᱚᱴᱷᱮᱱ ᱦᱚᱸ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ᱾ ᱟᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱱᱤᱭᱟᱹ ᱛᱷᱟᱨᱰ ᱨᱟᱣᱩᱱᱰ ᱨᱮ ᱚᱠᱚᱭᱟᱜ ᱰᱷᱮᱨ ᱢᱟᱨᱠᱥ ᱦᱤᱡᱩᱜᱼᱟ, ᱩᱱᱠᱩ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱛᱷᱟᱨᱰ ᱨᱟᱣᱩᱱᱰ ᱨᱮ ᱚᱠᱚᱭᱟᱜ ᱢᱚᱡᱽ ᱥᱮᱨᱮᱧ ᱢᱮᱱᱟᱜᱼᱟ, ᱭᱟᱱᱤ ᱯᱚᱭᱮᱱᱴ ᱰᱷᱮᱨ ᱦᱤᱡᱩᱜᱼᱟ ᱢᱮᱱᱛᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱣ ᱛᱟᱵᱚᱱ ᱯᱮ 200 ᱨᱮᱱᱟᱜ ᱨᱤᱪᱟᱨᱡᱽ᱾ ᱱᱤᱭᱟᱹ ᱫᱚ ᱚᱯᱷᱟᱨ ᱢᱮᱱᱟᱜᱼᱟ ᱥᱟᱱᱟᱢ ᱠᱚᱴᱷᱮᱱ᱾ ᱦᱮᱸ ᱢᱟ ᱛᱚᱵᱮ, ᱱᱤᱭᱟᱹ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱛᱟᱦᱮᱱᱟ᱾ ᱦᱮᱸ ᱢᱟ ᱛᱚᱵᱮ, ᱱᱮᱠᱥᱴ ᱵᱷᱤᱰᱤᱭᱳ ᱨᱮ ᱦᱤᱡᱩᱜ ᱵᱟᱪᱷᱟ ᱫᱚᱦᱚ ᱠᱟᱛᱮ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱰᱚᱵᱚᱜ ᱡᱚᱦᱟᱨ ᱜᱮ᱾